ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱯᱷᱮᱥᱵᱩᱠ ᱯᱮᱡᱽ ᱛᱮ ᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱚᱛᱮ ᱨᱮ ᱢᱤᱫᱴᱮᱱ, oh my God, hello ᱵᱤᱱ᱾ ᱦᱮᱞᱳ, ᱡᱚᱛᱚ ᱠᱚᱜᱮ ᱡᱚᱦᱟᱨ᱾ ᱡᱚᱦᱟᱨ᱾ ᱠᱚᱛᱤᱭᱚ ᱵᱮᱵᱤ, ᱡᱚᱦᱟᱨ᱾ ᱡᱚᱦᱟᱨ᱾ ᱱᱩᱠᱤᱱ ᱫᱚ ᱤᱧᱟᱹᱜ ᱪᱮᱛᱟᱱ ᱨᱮ ᱵᱟᱱᱟ ᱦᱚᱲ᱾ ᱥᱳ, ᱱᱤᱛᱚᱜ ᱱᱟᱦᱟᱜ ᱢᱤᱱᱤ ᱵᱞᱚᱜ ᱥᱴᱟᱨᱴ ᱦᱩᱭᱩᱜ ᱠᱟᱱᱟ ᱱᱟᱦᱟᱜ᱾ ᱥᱳ, ᱪᱮᱫ ᱠᱚ ᱱᱟᱦᱟᱜ ᱛᱮᱦᱮᱧ ᱱᱟᱦᱟᱜ ᱞᱮ ᱪᱮᱠᱟᱭᱟ, ᱤᱧ ᱫᱮᱠᱷᱟᱣ ᱟᱯᱮ ᱛᱟᱵᱚᱱ ᱠᱟᱱᱟ ᱢᱩᱪᱟᱹᱫ ᱫᱷᱟᱹᱵᱤᱡ᱾ ᱢᱟᱥᱮ, ᱟᱨᱮ! Naughty girl, naughty, naughty. ᱥᱳ, ᱢᱟᱲᱟᱝ ᱥᱮᱫ ᱛᱟᱵᱚᱱ ᱱᱟᱦᱟᱜ ᱵᱞᱚᱜ ᱵᱷᱤᱰᱤᱭᱳ ᱧᱮᱞ ᱯᱮ᱾ ᱟᱨᱦᱚᱸ ᱦᱟᱯᱮ ᱩᱴ ᱞᱮᱱ ᱜᱤᱧ᱾ ᱥᱳ, ᱫᱮᱞᱟ ᱛᱚᱵᱮ ᱛᱮᱦᱮᱧ ᱱᱟᱦᱟᱜ ᱟᱨ ᱪᱮᱫ ᱱᱟᱦᱟᱜ ᱞᱤᱧ ᱵᱮᱱᱟᱣᱮᱫᱼᱟ ᱰᱤᱱᱟᱨ ᱨᱮ, ᱚᱱᱟᱧ ᱫᱮᱠᱷᱟᱣ ᱟᱯᱮᱭᱟ᱾ ᱱᱚᱛᱮ ᱠᱷᱚᱱᱟᱜ ᱧᱮᱞ ᱫᱟᱲᱮᱭᱟᱭ ᱠᱟᱱᱟ ᱯᱮ, ᱢᱟᱨᱠᱮᱴᱤᱝ ᱠᱟᱛᱮ ᱦᱮᱡ ᱮᱱᱟᱭ᱾ ᱪᱮᱫ ᱮᱢ ᱟᱹᱜᱩ ᱟᱠᱟᱫᱼᱟ? ᱪᱤᱠᱮᱱ᱾ ᱪᱤᱠᱮᱱ᱾ ᱥᱳ, ᱪᱮᱫ ᱵᱚᱱ ᱵᱮᱱᱟᱣᱟ ᱛᱮᱦᱮᱧ, ᱞᱟᱹᱭ ᱢᱮ? ᱪᱤᱠᱮᱱ ᱥᱚᱲᱮ᱾ ᱥᱳ, ᱧᱮᱞ ᱯᱮ ᱱᱟᱦᱟᱜ ᱛᱮᱦᱮᱧ ᱪᱮᱫ ᱞᱮᱠᱟ ᱟᱹᱞᱤᱧ ᱪᱤᱠᱮᱱ ᱥᱚᱲᱮ ᱞᱤᱧ ᱵᱮᱱᱟᱣᱮᱫᱼᱟ᱾ ᱛᱚ, ᱫᱮᱞᱟ ᱛᱚᱵᱮ ᱥᱴᱟᱨᱴ ᱞᱮᱜᱮ ᱞᱤᱧ ᱪᱤᱠᱮᱱ ᱥᱚᱲᱮ ᱵᱮᱱᱟᱣ᱾ ᱧᱮᱞ ᱫᱟᱲᱮᱭᱟᱜ ᱠᱟᱱᱟ ᱯᱮ, ᱯᱮᱸᱭᱟᱡᱽ ᱠᱚ ᱱᱟᱦᱟᱜ ᱜᱮᱫ ᱦᱩᱭ ᱟᱠᱟᱱᱟ ᱟᱨ ᱱᱚᱛᱮ ᱨᱮ ᱯᱮᱥᱴ ᱦᱚᱸ ᱱᱟᱦᱟᱜ ᱵᱮᱱᱟᱣ ᱦᱩᱭ ᱟᱠᱟᱱᱟ, ᱨᱟᱹᱥᱩᱱ ᱟᱨ ᱚᱫᱟ ᱣᱟᱞᱟ᱾ ᱯᱷᱟᱭᱱᱟᱞᱤ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱪᱤᱠᱮᱱ ᱱᱤᱛᱚᱝ ᱟᱹᱨᱩᱵ ᱥᱟᱯᱷᱟ ᱦᱩᱭᱱᱟ ᱱᱟᱦᱟᱜ ᱟᱨ ᱱᱤᱛᱚᱝ ᱱᱟᱦᱟᱜ ᱵᱮᱱᱟᱣ ᱦᱩᱭᱩᱜ ᱞᱟᱹᱜᱤᱫ ᱱᱟᱦᱟᱜ᱾ ᱱᱚᱰᱮ ᱯᱮ ᱧᱮᱞ ᱫᱟᱲᱮᱭᱟᱜ ᱠᱟᱱᱟ ᱞᱚᱝᱠᱟ ᱟᱨ ᱱᱚᱰᱮ ᱡᱤᱨᱟ ᱠᱚ ᱮᱢ ᱦᱩᱭ ᱟᱠᱟᱱᱟ ᱱᱟᱦᱟᱜ᱾ ᱡᱚᱛᱚ ᱜᱚᱴᱟ ᱜᱚᱨᱚᱢ ᱢᱚᱥᱞᱟ ᱡᱚᱛᱚ ᱱᱚᱰᱮ ᱞᱟᱜᱟᱣ ᱟᱠᱟᱱᱟ, ᱧᱮᱞ ᱫᱟᱲᱮᱭᱟᱜ ᱠᱟᱱᱟ ᱱᱟᱦᱟᱜ ᱯᱮ᱾ ᱟᱨ ᱱᱤᱛᱚᱝ ᱯᱮᱸᱭᱟᱡᱽ ᱮᱢ ᱦᱩᱭᱩᱜ ᱠᱟᱱᱟ ᱱᱟᱦᱟᱜ ᱱᱚᱰᱮ᱾ ᱱᱤᱛᱚᱝ ᱱᱚᱰᱮ ᱯᱮᱸᱭᱟᱡᱽ ᱱᱟᱦᱟᱜ ᱮᱢ ᱦᱩᱭᱮᱱᱟ᱾ ᱜᱟᱛᱮ ᱠᱚ, ᱱᱤᱛᱚᱝ ᱦᱟᱸᱜ ᱱᱚᱰᱮ ᱵᱮᱱᱟᱣ ᱦᱩᱭᱩᱜ ᱠᱟᱱᱟ ᱱᱟᱦᱟᱜ ᱪᱤᱠᱮᱱ ᱥᱚᱲᱮ᱾ ᱥᱳ, ᱱᱤᱛᱚᱝ ᱱᱚᱰᱮ ᱮᱢ ᱦᱩᱭ ᱟᱠᱟᱱᱟ ᱱᱟᱦᱟᱜ ᱯᱮᱸᱭᱟᱡᱽ ᱠᱚ ᱟᱨ ᱜᱚᱴᱟ ᱜᱚᱨᱚᱢ ᱢᱚᱥᱞᱟ ᱠᱚ ᱦᱟᱸᱜ ᱱᱤᱛᱚᱝ ᱮᱢ ᱦᱩᱭ ᱟᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱠᱟᱹᱴᱤᱡ ᱵᱨᱟᱣᱩᱱ ᱠᱟᱞᱟᱨ ᱡᱚᱜ ᱞᱮᱱ ᱜᱮ, ᱫᱮᱱ ᱮᱢᱟᱹᱧ ᱱᱟᱦᱟᱜ ᱯᱮᱥᱴ, ᱡᱟᱦᱟᱸ ᱫᱚ ᱟᱫᱟ ᱟᱨ ᱨᱟᱹᱥᱩᱱ ᱯᱮᱥᱴ ᱵᱮᱱᱟᱣ ᱟᱠᱟᱫᱤᱧ, ᱚᱱᱟ ᱱᱟᱦᱟᱜ ᱞᱤᱧ ᱮᱢᱟ ᱱᱤᱛᱚᱝ ᱱᱚᱰᱮ᱾ ଓ ମାଇ ଗଡ୍, ଥଣ୍ଡା ଜର ହେଇଯାଇଛି? କଣ, କେମିତିରେ ଥଣ୍ଡା ଜର ହେଲା? ବେଶୀ ଗାଧେଇଲି କି? ଓ, ହେଁ? ବର୍ଷାରେ? ଓହୋ, ବର୍ଷାରେ ଜର ହେଇଗଲା। ହ୍ୟାଲୋ ବେବି, କଣ ହେଇଛି ତମର? କଣ? ବେବି। ᱦᱚᱸᱥᱚ? ᱠᱤ ᱦᱚᱸᱥᱚ? ପଇସା। ପଇସା? ତମର ବେବିକୁ ଡକ୍ଟର ପାଖକୁ ନେଇଯିବା? No, no, no. No, no. Medicine. କ'ଣ? ମେଡିସିନ। ମେଡିସିନ? ହଁ। ପାପାକୁ କୁହ, ପାପା, ବେବି ପାଇଁ ମେଡିସିନ ଆଣ କୁହ। ହେଲା, କ'ଣ ହେଲା? ପାନି ଥଣ୍ଡି। ଥଣ୍ଡି ପାନି? ଓକେ। ଓହୋ, ଏମିତି କରନ୍ତି? ᱟᱪᱪᱷᱟ᱾ ᱥᱳ, ᱱᱚᱰᱮ ᱧᱮᱞ ᱫᱟᱲᱮᱭᱟᱭ ᱠᱟᱱᱟ ᱯᱮ, ᱨᱩᱣᱟᱹᱜ ᱠᱟᱱᱟᱭ ᱛᱟᱭ ᱵᱮᱵᱤ, ᱟᱨ ᱱᱚᱰᱮ ᱮᱠᱪᱩᱭᱮᱞᱤ ᱢᱮᱰᱤᱥᱤᱱ ᱠᱚ ᱮᱢᱟᱭ ᱠᱟᱱᱟ, ᱟᱨ ᱠᱟᱹᱴᱤᱡ ᱚᱫᱟ ᱠᱚᱯᱲᱟ ᱠᱚᱛᱮ ᱱᱚᱰᱮ ᱵᱚᱦᱚᱜ ᱨᱮ ᱮᱢᱟᱭ ᱠᱟᱱᱟᱭ᱾ ᱧᱮᱞ ᱫᱟᱲᱮᱭᱟᱭ ᱠᱟᱱᱟ ᱯᱮ ᱛᱤᱱᱟᱹᱜ ᱵᱮᱵᱤ, ᱟᱨ ᱵᱟᱨᱭᱟ ᱪᱮᱭᱟᱨ ᱢᱤᱫ ᱴᱷᱮᱱ ᱟᱠᱟᱫ ᱛᱮ ᱚᱸᱰᱮ ᱜᱤᱛᱤᱡ ᱟᱠᱟᱫᱮᱭᱟᱭ ᱢᱚᱡᱷᱤ ᱨᱮ᱾ ᱟᱨ ᱴᱩᱝᱠᱤᱞ ᱱᱤᱛᱚᱜ ᱱᱚᱛᱮ ᱨᱮ ᱮᱢᱟ ᱠᱚ ᱠᱟᱱᱟᱭ ᱪᱟᱨᱟ ᱦᱟᱹᱠᱩ᱾ ᱡᱟᱹᱥᱛᱤ ᱟᱞᱚᱢ ᱮᱢᱟ ᱠᱚᱣᱟ, ᱵᱟᱥ᱾ ᱛᱚ ᱱᱤᱛᱚᱜ ᱴᱩᱝᱠᱤᱞ ᱮ ᱮᱢᱟᱫ ᱠᱚᱣᱟ ᱪᱟᱨᱟ᱾ ᱧᱮᱞ ᱫᱟᱲᱮᱭᱟᱠᱚ ᱠᱟᱱᱟ ᱯᱮ ᱦᱟᱹᱠᱩ᱾ ᱛᱤᱱᱟᱹᱜ ᱴᱤ ᱦᱟᱹᱠᱩ ᱢᱮᱱᱟᱜ ᱠᱚᱣᱟ ᱴᱩᱝᱠᱤᱞ, ᱞᱟᱹᱭ ᱢᱮ ᱢᱟ᱾ ᱢᱟᱢᱟ᱾ ᱢᱟᱢᱟ᱾ ᱥᱤᱠᱥ᱾ ᱢᱟᱢᱟ᱾ ᱱᱩᱭ ᱢᱮᱥᱟ ᱠᱟᱛᱮ ᱥᱮᱵᱷᱮᱱ᱾ Yes, yes. କାନରେ କ'ଣ ହେଇଛି? ଜର୍ମସ। ଜର୍ମସ ଅଛନ୍ତି କାନରେ, ସଫା କରିଦେ। ମାମା, ଆଣ୍ଟି ଆସିଲା। ଓହୋ। My God, the germs is ready. Germs? ମାମା, ଦେଖ। ଓ ମାଇ ଗଡ୍, ହଁ, ହଁ, ବହୁତ ସାରା ଅଛନ୍ତି। ଓ ମାଇ ଗଡ୍। ତମେ ଡକ୍ଟର? ତମେ ଡକ୍ଟର ହେଇଛ? କିଛି ନାହିଁ। Ouch, ouch. ବାଃ, ପେଟ। ବଥା ହଉଛି ପେଟ। ଡ୍ରାମା ᱟᱹᱠᱤᱱ᱾ ᱳᱠᱮ᱾ ᱳᱠᱮ, ᱢᱮᱰᱤᱥᱤᱱ, ᱪᱮᱫ ᱢᱮᱰᱤᱥᱤᱱ ᱠᱚ ᱱᱟᱜ ᱧᱟᱢ ᱟᱹᱜᱩᱭᱮᱫᱼᱟ ᱦᱟᱯᱮ ᱱᱟᱜ᱾ ᱳ ᱵᱟᱵᱟ ᱨᱮ, ᱫᱷᱚᱠ ᱫᱷᱚᱠ, ᱫᱷᱚᱠ ᱫᱷᱚᱠ᱾ ମେଡିସିନ ଦିଅ ତାକୁ, ଇଞ୍ଜେକ୍ସନ ଦେଇଦେ ନହେଲେ, ଇଞ୍ଜେକ୍ସନ। No injection, no. No. ᱛᱟ ᱱᱩᱠᱤᱱ ᱫᱚ ᱱᱚᱝᱠᱟ ᱜᱮ ᱮᱱᱮᱡ ᱡᱚᱝᱟ ᱱᱟᱦᱟᱜ ᱜᱚᱴᱟ᱾ ᱩᱱᱟᱹᱜ ᱫᱷᱟᱹᱵᱤᱡ ᱱᱚᱝᱠᱟ ᱜᱮ ᱱᱟᱦᱟᱜ᱾ ᱮ ᱵᱟᱵᱟ, ᱩᱱᱟᱹᱜ ᱢᱟᱨᱟᱝ ᱤᱧᱡᱮᱠᱥᱚᱱ ᱮ ᱟᱹᱜᱩ ᱠᱮᱜᱼᱟ᱾ ଦେଖ, ନୋ, ନୋ, କିଛି ହେବନି, କିଛି ହେବନି। କେତେ ସୁନ୍ଦର ଏରୋପ୍ଲେନ ଭଳିଆ ଆଣୁଛି। ହୁଙ୍ଗି ଦେବ ନା ରୋକୋଟି। ᱱᱩᱭ ᱢᱟ ᱠᱟᱹᱴᱤᱡ ᱜᱮ ᱠᱩᱛᱩ ᱠᱩᱛᱩ ᱵᱟᱭ ᱥᱟᱦᱟᱣ ᱫᱟᱲᱮᱭᱟᱜᱼᱟ᱾ କିଛି ନାଇଁ, ଖେଳୁଛି। ᱟᱹᱞᱤᱧ ᱱᱤᱛᱚᱝ ᱱᱚᱰᱮ ᱪᱤᱠᱮᱱ ᱢᱚᱥᱞᱟ, ᱜᱚᱨᱚᱢ ᱢᱚᱥᱞᱟ ᱟᱨ ᱫᱷᱚᱱᱤᱭᱟᱹ ᱯᱟᱣᱰᱟᱨ, ᱡᱤᱨᱟᱹ ᱯᱟᱣᱰᱟᱨ ᱡᱚᱛᱚᱣᱟᱜ ᱢᱮᱥᱟ ᱦᱩᱭ ᱪᱟᱵᱟ ᱟᱠᱟᱱᱟ ᱦᱟᱸᱜ᱾ ᱱᱚᱰᱮ ᱧᱮᱞ ᱫᱟᱲᱮᱭᱟᱜ ᱠᱟᱱᱟ ᱯᱮ, ᱟᱨ ᱴᱚᱢᱟᱴᱳ ᱦᱚᱸ ᱱᱟᱦᱟᱜ ᱢᱮᱥᱟ ᱟᱠᱟᱫ ᱞᱤᱧ ᱵᱟᱨᱭᱟ ᱢᱤᱰᱤᱭᱟᱢ ᱥᱟᱭᱤᱡᱽ ᱵᱟᱞᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱟᱨᱟ ᱱᱤᱛᱚᱝ ᱠᱚᱥᱟ ᱦᱩᱭᱩᱜ ᱠᱟᱱᱟ ᱱᱟᱦᱟᱜ, ᱟᱨ ᱠᱟᱹᱡ ᱪᱩᱞᱩᱝ ᱱᱟᱦᱟᱜ ᱠᱚᱥᱟ ᱦᱚᱪᱚᱣᱟᱜ ᱞᱤᱧ, ᱫᱮᱱ ᱪᱟᱣᱞᱮ ᱱᱟᱦᱟᱜ ᱞᱤᱧ ᱮᱢᱟ᱾ ᱤᱱᱟᱹ ᱛᱟᱭᱚᱢ ᱛᱮ ᱱᱟᱦᱟᱜ ᱦᱮᱰᱮᱡᱚᱜᱚᱜᱼᱟ ᱠᱟᱹᱴᱤᱡ ᱥᱚᱢᱚᱭ, ᱟᱨ ᱤᱧ ᱫᱮᱠᱷᱟᱣ ᱟᱯᱮᱭᱟ ᱱᱟᱦᱟᱜ ᱛᱟᱵᱚᱱ᱾ ᱱᱟᱦᱟᱜ ᱦᱩᱭ ᱪᱟᱵᱟ ᱦᱩᱭ ᱟᱠᱟᱱᱟ᱾ ᱟᱨ ᱱᱤᱛᱚᱜ ᱱᱟᱦᱟᱜ ᱠᱟᱹᱴᱤᱡ ᱠᱚᱥᱟ ᱠᱟᱹᱴᱤᱡ ᱞᱤᱧ ᱚᱰᱚᱠ ᱡᱚᱜᱟ᱾ ᱠᱚᱥᱟ ᱚᱰᱚᱠ ᱦᱩᱭᱮᱱᱟ, ᱱᱤᱛᱚᱜ ᱫᱚ ᱱᱟᱦᱟᱜ ᱪᱟᱣᱞᱮ ᱞᱤᱧ ᱮᱢᱟ ᱱᱚᱰᱮ᱾ ᱪᱟᱣᱞᱮ ᱮᱢ ᱦᱩᱭ ᱟᱠᱟᱱᱟ ᱱᱟᱦᱟᱜ, ᱟᱨ ᱱᱤᱛᱚᱝ ᱠᱤᱪᱷᱩ ᱥᱚᱢᱚᱭ ᱱᱚᱝᱠᱟ ᱜᱮ ᱜᱷᱟᱱᱴᱟ ᱡᱚᱜᱟᱞᱤᱧ, ᱟᱨ ᱡᱟᱦᱟᱸ ᱛᱤᱱᱟᱹᱜ ᱱᱟᱦᱟᱜ ᱫᱟᱜ ᱠᱚ ᱱᱟᱦᱟᱜ ᱠᱟᱹᱴᱤᱡ ᱠᱟᱹᱴᱤᱡ ᱢᱮᱱᱟᱜᱼᱟ ᱱᱟᱦᱟᱜ, ᱚᱱᱟ ᱠᱚ ᱠᱟᱹᱴᱤᱡ ᱟᱸᱡᱮᱫ ᱡᱚᱜᱚᱜ ᱢᱟ, ᱠᱟᱹᱴᱤᱡ ᱱᱚᱝᱠᱟ ᱨᱚᱦᱚᱲ ᱡᱚᱜᱟᱞᱤᱧ᱾ ᱟᱨ ᱤᱱᱟᱹ ᱛᱟᱭᱚᱢ ᱛᱮ ᱱᱟᱦᱟᱜ ᱫᱟᱜ ᱞᱤᱧ ᱮᱢᱟ, ᱢᱟᱱᱮ ᱢᱤᱰᱤᱭᱟᱢ ᱱᱟᱦᱟᱜ ᱞᱤᱧ ᱮᱢᱟ ᱠᱟᱹᱴᱤᱡ ᱪᱩᱞᱩᱝ᱾ ᱟᱨ ᱡᱟᱦᱟᱸ ᱛᱤᱱᱟᱹᱜ ᱪᱟᱣᱞᱮ ᱱᱟᱦᱟᱜ ᱰᱟᱵᱟ, ᱯᱮ ᱰᱟᱵᱟ ᱠᱷᱟᱸᱡᱚ ᱟᱠᱟᱱᱟ, ᱥᱚ ᱟᱞᱮᱭᱟᱜ ᱫᱚ ᱫᱮᱥᱤ ᱪᱟᱣᱞᱮ ᱠᱟᱱᱟ ᱛᱟᱞᱮ, ᱚᱲᱟᱜ ᱠᱷᱚᱱ ᱜᱮ ᱟᱞᱮ ᱫᱚᱞᱮ ᱟᱹᱜᱩᱭᱟ ᱪᱟᱣᱞᱮ ᱫᱚ᱾ ᱟᱨ ᱱᱚᱣᱟ ᱠᱤᱨᱤᱧ ᱪᱟᱣᱞᱮ ᱠᱚᱫᱚ ᱦᱟᱡᱵᱮᱱᱰ ᱛᱟᱹᱠᱤᱱ ᱡᱟᱹᱥᱛᱤ ᱵᱟᱹᱠᱤᱱ ᱯᱚᱥᱚᱸᱫᱟᱜᱼᱟ᱾ ᱥᱚ ᱱᱚᱜᱼᱚᱭ ᱛᱚᱨᱟ ᱟᱞᱮ ᱫᱚ ᱚᱲᱟᱜ ᱠᱷᱚᱱ ᱜᱮ ᱟᱹᱜᱩᱭᱟᱞᱮ ᱪᱟᱣᱞᱮ ᱫᱚ᱾ ᱵᱟᱹᱴᱤ ᱛᱮ ᱱᱟᱦᱟᱜ ᱫᱟᱜ ᱫᱚᱞᱤᱧ ᱯᱚᱠᱟᱣᱟ, ᱟᱨ ᱵᱟᱹᱴᱤ ᱛᱮ ᱠᱟᱹᱴᱤᱡ ᱠᱟᱹᱴᱤᱡ ᱨᱚᱦᱚᱲ ᱤᱫᱤᱜ ᱠᱟᱱᱟ᱾ ᱱᱚᱰᱮ ᱢᱤᱫ ᱵᱟᱹᱴᱤ ᱫᱟᱜ ᱱᱟᱦᱟᱜ ᱮᱢ ᱦᱩᱭ ᱟᱠᱟᱱᱟ, ᱟᱨ ᱢᱤᱫ ᱵᱟᱹᱴᱤ ᱱᱟᱦᱟᱜ ᱵᱟᱹᱠᱤ ᱢᱮᱱᱟᱜᱼᱟ᱾ ᱱᱩᱠᱤᱱ ᱫᱚᱠᱤᱱ ᱮᱱᱮᱡ ᱠᱟᱱ ᱜᱮᱭᱟ ᱱᱤᱛᱚᱜ ᱫᱷᱟᱹᱵᱤᱡ᱾ ᱛᱤᱱᱟᱹᱜ ᱜᱟᱱ ᱫᱟᱲᱮᱭᱮᱱ ᱛᱮᱢ? ପାପା ହାରିଗଲେ? तीन ठो हार गए। तीन ठो हारी। मैं थर्ड में है। ᱞᱩᱰᱩ ᱮᱱᱮᱡ ᱵᱟᱹᱵᱩ᱾ ᱱᱩᱭ ᱯᱮ ᱧᱮᱞ ᱫᱟᱲᱮᱭᱟᱭ ᱠᱟᱱᱟ, ᱮᱱᱟᱝ ᱠᱷᱚᱱᱟᱜ ᱮᱱᱮᱡ ᱠᱟᱱᱟ, ᱪᱮᱫ ᱠᱚ ᱱᱚᱰᱮ ᱫᱚᱠᱟᱱ ᱟᱠᱟᱫ ᱧᱮᱞ ᱫᱟᱲᱮᱭᱟᱭ ᱠᱟᱱᱟ ᱯᱮ᱾ ᱪᱤᱠᱟᱹᱭᱟ ᱵᱮᱴᱟ ᱮᱱᱟᱝ ᱠᱷᱚᱱᱟᱜ? ଖେଳୁଛ? ତୁମେ ଟିକେ ପାଠ ପଢ଼ିଲେ ହେବନି? ଏମିତି? ତୁମେ ଦୁଷ୍ଟ ନା, ନଟି ନଟି? ନା। ତାହେଲେ ସ୍କୁଲରେ ତୁମର କ'ଣ ପଢ଼ା ହଉଛି ସ୍କୁଲରେ? A. ହଁ। B. C. ଦେନ୍? ତାପରେ କ'ଣ? A for apple, B for ball, ସେ। ହଁ ବେଟା। ଯିବି? ତୁମେ ଖେଳିବ ଶାନ୍ତିରେ? ᱦᱮᱸ᱾ ᱧᱮᱞ ᱫᱟᱲᱮᱭᱟᱜ ᱠᱟᱱᱟ ᱯᱮ, ᱱᱤᱛᱚᱝ ᱦᱩᱭ ᱪᱟᱵᱟᱭᱮᱱᱟ ᱱᱟᱦᱟᱜ᱾ ᱟᱨ ᱱᱤᱛᱚᱝ ᱦᱩᱭ ᱠᱟᱛᱮ ᱫᱷᱚᱱᱤᱭᱟ ᱯᱚᱛᱨᱚᱧ ᱞᱟᱜᱟᱣ ᱟᱠᱟᱫᱼᱟ ᱱᱟᱦᱟᱜ, ᱫᱷᱚᱱᱤᱭᱟ ᱥᱟᱠᱟᱢ ᱡᱟᱦᱟᱸ ᱫᱚ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ᱾ ᱱᱤᱛᱚᱜ ᱫᱚ ᱚᱯᱷ ᱠᱟᱜ ᱟᱹᱧ ᱱᱟᱦᱟᱜ, ᱚᱯᱷ ᱠᱟᱛᱮᱫ ᱠᱤᱪᱷᱤ ᱥᱚᱢᱚᱭᱤᱧ ᱫᱚᱦᱚ ᱠᱟᱜᱼᱟ᱾ ᱟᱨ ᱱᱤᱛᱚᱝ ᱦᱩᱭ ᱪᱟᱵᱟᱭᱮᱱ ᱜᱮᱭᱟ ᱱᱟᱦᱟᱜ ᱱᱚᱣᱟ ᱦᱚᱸ᱾ ᱱᱤᱛᱚᱝ ᱫᱚ ᱱᱚᱝᱠᱟ ᱜᱮ ᱰᱷᱟᱠᱚᱱ ᱠᱟᱛᱮ ᱫᱚᱦᱚ ᱠᱟᱜ ᱟᱹᱧ᱾ ᱟᱨ ᱱᱤᱛᱚᱝ ᱫᱷᱟᱹᱵᱤᱡ ᱛᱮ ᱱᱤᱛᱚᱝ ᱴᱩᱭᱤᱝᱠᱤᱞ ᱫᱟᱠᱟ ᱨᱮᱸᱜᱮᱡ ᱮ ᱠᱟᱱᱟ, ᱥᱚ ᱫᱟᱠᱟ ᱱᱟᱦᱟᱜ ᱩᱱᱤᱜᱤᱧ ᱞᱩᱣᱟᱭ ᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ, ᱴᱩᱭᱤᱝᱠᱤᱞ ᱟᱨ ᱥᱩᱭᱴᱤ ᱛᱤᱠᱤᱱ ᱱᱟᱦᱟᱜ᱾ ᱟᱨ ᱴᱟ ᱦᱩᱭᱮᱱ ᱜᱮᱭᱟ, ᱡᱚᱢ ᱥᱟᱱᱟᱭᱮᱫ ᱠᱤᱱᱟ ᱫᱟᱠᱟ, ᱨᱮᱸᱜᱮᱡ ᱠᱮᱫ ᱠᱤᱱᱟ᱾ ᱥᱚ ᱱᱤᱛᱚᱝ ᱩᱱᱠᱤᱱ ᱡᱚᱠᱷᱟ ᱨᱮᱜᱮ ᱱᱚᱣᱟᱧ ᱞᱩᱭᱮᱜᱼᱟ᱾